ᱦᱳᱭ, ᱟᱫᱚ ᱯᱚᱨᱚᱵᱽ ᱜᱮ ᱱᱤᱛᱚᱜ ᱫᱚ ᱢᱤᱫᱴᱟᱝ ᱚᱨᱚᱝᱟ, ᱥᱮ ᱪᱮᱫ ᱫᱟᱫᱟ? ᱦᱳᱭ, ᱯᱚᱨᱚᱵᱽ ᱜᱮ, ᱚᱱᱟ ᱫᱚ ᱯᱚᱨᱚᱵᱽ ᱜᱮ᱾ ᱟᱪᱪᱷᱟ, ᱴᱷᱤᱠ ᱜᱮᱭᱟ, ᱢᱟ᱾ ᱦᱳᱭ, ᱚᱱᱟ ᱫᱚ ᱟᱹᱰᱤ ᱯᱟᱹᱦᱤᱞ ᱥᱮᱨᱮᱧ ᱠᱟᱱᱟ᱾ ᱟᱹᱰᱤ ᱥᱮᱨᱮᱧ᱾ ᱫᱮᱱ ᱫᱟᱫᱟ ᱯᱩᱭᱥᱟᱹ ᱨᱮ ᱫᱟᱬᱟ, ᱟᱨ ᱧᱮᱧᱮᱞᱤᱧ ᱪᱟᱞᱟᱜ᱾ ᱟᱨ ᱨᱟᱹᱛᱟᱲᱟ, ᱟᱨ ᱧᱮᱧᱮᱞᱤᱧ ᱪᱟᱞᱟᱜ᱾ ᱦᱳᱭ, ᱨᱟᱹᱛᱟᱲᱟ ᱡᱷᱟᱯᱟᱱ᱾ ᱯᱟᱹᱦᱤᱞ ᱚᱱᱟ ᱨᱟᱹᱛᱟᱲᱟ ᱡᱷᱟᱯᱟᱱ ᱫᱚ ᱟᱹᱰᱤ ᱧᱩᱛᱩᱢᱟᱱ ᱡᱷᱟᱯᱟᱱ ᱛᱟᱦᱮᱸ ᱠᱟᱱᱟ ᱮᱠᱫᱚᱢ᱾ ᱞᱟᱹᱰᱩ ᱦᱚᱸ ᱵᱟᱹᱧ ᱡᱚᱢᱟ, ᱢᱤᱴᱷᱟᱹᱭ ᱦᱚᱸ ᱵᱟᱹᱧ ᱡᱚᱢᱟ᱾ ᱡᱟᱶᱟᱭ ᱞᱟᱹᱜᱤᱫ, ᱡᱟᱶᱟᱭ ᱞᱟᱹᱜᱤᱫ ᱴᱟᱢᱟᱠᱤᱧ ᱠᱤᱨᱤᱧ᱾ ᱪᱮᱫ ᱞᱮᱠᱟ? ᱵᱟᱠᱷᱟᱡ ᱫᱚ ᱛᱚᱵᱮ ᱫᱚ ᱡᱟᱶᱟᱭ ᱴᱟᱢᱟᱠᱮ ᱨᱩᱭᱟ, ᱛᱚᱵᱮ ᱛᱚ ᱟᱡ ᱦᱚᱸᱭ ᱮᱱᱮᱡᱟ᱾ ᱮᱱᱮᱡᱟ᱾ ᱟᱫᱚ ᱚᱱᱟᱜᱮ ᱦᱩᱭᱩᱜ ᱠᱟᱱᱟ ᱠᱟᱛᱷᱟ᱾ ᱦᱳᱭ, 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 ᱦᱳᱭ᱾ ᱥᱮᱫᱟᱭ ᱦᱚᱲ ᱚᱱᱟ ᱫᱚ ᱥᱟᱹᱨᱤ ᱠᱟᱛᱷᱟ, ᱠᱚᱲᱟ ᱦᱚᱯᱚᱱ ᱫᱚ ᱴᱟᱢᱟᱠ ᱛᱩᱢᱫᱟᱜ ᱵᱚᱱ ᱨᱩᱭᱟ ᱟᱨ ᱠᱩᱲᱤ ᱦᱚᱯᱚᱱ ᱫᱚᱠᱚ ᱮᱱᱮᱡ ᱛᱟᱵᱚᱱᱟ᱾ ᱦᱳᱭ᱾ ᱩᱱᱠᱩ ᱥᱮᱫᱟᱭ ᱦᱚᱲᱟᱜ ᱦᱚᱸ ᱟᱹᱰᱤ ᱵᱩᱫᱽᱫᱷᱤ ᱛᱟᱦᱮᱸ ᱠᱟᱱ ᱛᱟᱠᱚᱣᱟ, ᱚᱠᱟ ᱞᱮᱠᱟᱛᱮ ᱪᱷᱟᱸᱫᱟᱣ ᱦᱩᱭᱩᱜᱼᱟ ᱥᱮᱨᱮᱧ ᱠᱚ᱾ ᱦᱮᱸ, ᱟᱹᱰᱤ ᱪᱮᱦᱨᱟ ᱠᱚ ᱦᱳᱭ, ᱦᱳᱭ, ᱫᱚᱦᱚ ᱦᱳᱭ᱾ ᱦᱚᱴᱚ, ᱫᱚᱦᱚ ᱦᱚᱴᱚ᱾ ᱚᱱᱟᱜᱮ ᱦᱩᱭᱩᱜ ᱠᱟᱱᱟ ᱠᱟᱛᱷᱟ ᱟᱨᱠᱤ᱾ ᱪᱷᱩᱴᱟᱹᱣ ᱠᱚᱜ ᱛᱟᱞᱟᱝ ᱢᱮ ᱟᱨ ᱪᱷᱩᱴᱟᱹᱣ ᱠᱚᱜ ᱟᱞᱟᱝ᱾ ᱦᱳᱭ᱾ ᱤᱧ ᱞᱮᱠᱟᱛᱤᱧ ᱵᱮᱱᱟᱣ ᱦᱚᱴᱚ ᱠᱟᱢ ᱜᱮᱭᱟ ᱛᱤᱨᱭᱳ ᱦᱚᱸ, ᱵᱟᱱᱟᱢ ᱴᱷᱤᱠ ᱜᱮᱭᱟ, ᱴᱷᱤᱠ ᱜᱮᱭᱟ, ᱦᱳᱭ, ᱟᱹᱰᱤ ᱢᱚᱡᱽ, ᱟᱹᱰᱤ ᱢᱚᱡᱽ ᱫᱟᱫᱟ᱾ ᱦᱳᱭ᱾ ᱟᱹᱰᱤ ᱪᱮᱦᱨᱟ ᱱᱚᱣᱟ ᱮᱠᱫᱚᱢ ᱱᱚᱜᱼᱚᱭ ᱡᱮ ᱱᱚᱣᱟ ᱛᱤᱨᱭᱳ, ᱱᱚᱣᱟ ᱫᱚ ᱟᱨᱚ ᱟᱹᱰᱤ ᱱᱤᱴᱷᱩᱨ ᱥᱟᱰᱮ᱾ ᱦᱮᱸ, ᱟᱨᱚ ᱟᱹᱰᱤ ᱱᱤᱴᱷᱩᱨ ᱥᱟᱰᱮ᱾ ᱱᱚᱣᱟ ᱫᱚ ᱟᱫᱚ ᱢᱚᱱᱮ ᱠᱟᱜ ᱢᱮ, ᱯᱮ ᱡᱚᱲᱟ ᱛᱤᱨᱭᱳ ᱥᱟᱞᱟᱜ ᱱᱚᱣᱟ ᱫᱚ ᱯᱩᱱ ᱡᱚᱲᱟ ᱨᱮ ᱯᱟᱲᱟᱜ ᱠᱟᱱᱟ᱾ ᱯᱩᱱ ᱡᱚᱲᱟ ᱨᱮ ᱯᱟᱲᱟᱜ ᱠᱟᱱᱟ᱾ ᱟᱨ ᱱᱚᱣᱟ ᱜᱮ ᱞᱟᱹᱭ ᱞᱮᱠᱷᱟᱱ ᱫᱚ ᱱᱚᱣᱟ ᱴᱤᱨᱟᱹ ᱞᱟᱹᱭ ᱜᱟᱱᱚᱜᱼᱟ᱾ ᱦᱳᱭ, ᱱᱚᱜᱼᱚ ᱱᱚᱣᱟ ᱨᱮᱜᱮ ᱵᱮᱥᱤ ᱴᱤᱨᱟᱹ ᱛᱤᱨᱭᱳ ᱜᱮ ᱟᱹᱰᱤ ᱢᱚᱡᱽ ᱮᱠᱫᱚᱢ᱾ ᱦᱚᱲ ᱠᱚ ᱫᱤᱥᱟᱹ ᱜᱚᱫ ᱢᱮ, ᱵᱟᱯ, ᱱᱚᱣᱟ ᱛᱤᱨᱭᱳ ᱟᱹᱰᱤ ᱡᱳᱨ ᱥᱟᱰᱮ ᱠᱟᱱ ᱛᱟᱠᱤᱱ, ᱟᱹᱰᱤ ᱡᱳᱨ ᱥᱟᱰᱮ ᱠᱟᱱ ᱛᱟᱹᱠᱤᱱ ᱫᱚ᱾ ᱦᱳᱭ, ᱵᱟᱠᱷᱟᱡ ᱱᱚᱣᱟ ᱫᱚᱞᱟᱝ ᱚᱨᱚᱝ ᱜᱚᱫ ᱠᱟᱜᱼᱟ᱾ ᱦᱚᱸ, ᱦᱚᱸ, ᱦᱳᱭ, ᱴᱷᱤᱠ ᱠᱟᱛᱷᱟ᱾ ᱤᱭᱟᱹ ᱦᱩᱭᱩᱜᱼᱟ, ᱠᱤᱱᱛᱩ ᱯᱨᱮᱠᱴᱤᱥ ᱦᱩᱭᱩᱜᱼᱟ᱾ ᱦᱳᱭ, ᱦᱳᱭ, ᱚᱱᱟᱛᱤᱧ ᱜᱚᱦᱚᱲ ᱟᱠᱟᱫ ᱢᱮᱭᱟ ᱤᱧ᱾ ᱦᱳᱭ, ᱵᱟᱝ, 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 ᱴᱷᱤᱠ ᱜᱮᱭᱟ, ᱡᱟᱦᱟᱸ ᱞᱮᱠᱟᱛᱤᱧ, ᱦᱳᱭ, ᱡᱚᱠᱷᱚᱱ ᱤᱧᱟᱹᱜ ᱠᱩᱥᱤᱛᱤᱧ ᱤᱭᱟᱹ ᱠᱟᱱ, ᱦᱚᱸ, ᱦᱚᱸ, ᱦᱟᱹᱱᱤ ᱦᱚᱦᱚᱣᱟᱭᱟ ᱢᱮᱱᱛᱮ ᱵᱟᱝ᱾ ᱦᱳᱭ, ᱦᱳᱭ, ᱦᱳᱭ᱾ ᱩᱱᱤ ᱫᱚ ᱪᱮᱫᱟᱜ ᱟᱫᱚ ᱩᱱᱤ ᱫᱚ ᱤᱭᱟᱹ ᱟᱣᱩᱴ ᱦᱩᱭ ᱠᱟᱜ ᱠᱟᱱᱟ ᱛᱚ᱾ ᱦᱳᱭ, ᱦᱳᱭ᱾ ᱦᱮᱸ, ᱟᱫᱚ ᱱᱩᱭ ᱜᱤᱧ ᱦᱚᱦᱚᱣᱟᱭᱟ, ᱟᱢ ᱜᱮ᱾ ᱵᱟᱝ, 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 ᱴᱷᱤᱠ ᱜᱮᱭᱟ᱾ ᱦᱳᱭ, ᱟᱹᱰᱤ ᱱᱟᱯᱟᱭ᱾ ᱤᱧ ᱦᱚᱸ ᱢᱟᱱᱮ, ᱫᱟᱫᱟ, ᱟᱢ ᱞᱮᱠᱟᱱ ᱥᱤᱱᱤᱭᱟᱨ ᱦᱚᱲᱤᱧ ᱧᱟᱢ ᱠᱮᱫ ᱢᱮᱭᱟ, ᱢᱟᱱᱮ, ᱤᱧ ᱦᱚᱸ ᱟᱹᱰᱤ ᱜᱚᱨᱚᱵᱤᱧ ᱵᱩᱡᱷᱟᱹᱣ ᱮᱫᱟ ᱟᱨᱠᱤ, ᱡᱮ ᱢᱤᱫᱴᱟᱝ ᱫᱟᱫᱟ ᱟᱹᱰᱤ ᱫᱤᱱ ᱯᱚᱨᱮᱧ ᱧᱟᱢ ᱠᱮᱫᱮᱭᱟ ᱟᱨᱠᱤ, ᱦᱮᱸ, ᱚᱯᱥᱚᱨ ᱡᱤᱵᱚᱱ ᱨᱮ ᱟᱨᱠᱤ᱾ ᱢᱚᱱᱮ ᱠᱟᱜ ᱢᱮ, ᱟᱢ ᱫᱚ ᱟᱹᱰᱤ ᱜᱮᱢ ᱥᱤᱱᱤᱭᱟᱨᱟ᱾ ᱢᱚᱱᱮ ᱠᱟᱜ ᱢᱮ, ᱟᱢ 2005 ᱨᱮᱢ ᱨᱤᱴᱟᱭᱟᱨ ᱠᱟᱱᱟ ᱟᱨ ᱤᱧᱤᱧ ᱨᱤᱴᱟᱭᱟᱨ ᱠᱟᱱᱟ 2018 ᱨᱮ᱾ ᱦᱮᱸ, ᱛᱟᱦᱞᱮ ᱞᱟᱹᱭ ᱞᱮᱠᱷᱟᱱ ᱫᱚ, ᱢᱟᱱᱮ, ᱟᱢᱟᱜ 20 ᱵᱚᱪᱷᱚᱨ ᱯᱩᱨᱟᱹ ᱚᱠᱛᱚ ᱨᱮᱜᱮ ᱦᱟᱸᱜ ᱢᱚᱱᱮ ᱤᱧ ᱨᱤᱴᱟᱭᱟᱨᱚᱜ ᱠᱟᱱᱟ, ᱵᱩᱡᱽ ᱠᱮᱜᱼᱟᱢ? ᱦᱮᱸ, ᱦᱳᱭ᱾ ᱟᱪᱪᱷᱟ, ᱢᱟ ᱛᱚᱵᱮ ᱥᱟᱢᱴᱟᱣ ᱟᱪᱪᱷᱟ, ᱫᱟᱫᱟ, ᱴᱷᱤᱠ ᱜᱮᱭᱟ, ᱡᱚᱦᱟᱨ ᱜᱮ, ᱢᱟ ᱛᱟᱦᱞᱮ᱾ ᱡᱚᱦᱟᱨ, ᱡᱚᱦᱟᱨ ᱜᱮ, ᱱᱚᱝᱠᱟ ᱜᱮ ᱧᱟᱯᱟᱢᱟ, ᱱᱚᱝᱠᱟ ᱜᱮ᱾ ᱟᱪᱪᱷᱟ, ᱦᱤᱡᱩᱜ ᱦᱚᱸ, ᱜᱟᱯᱟᱢ ᱦᱤᱡᱩᱜᱼᱟ ᱛᱚ? ᱦᱮᱸ, ᱦᱚᱸ᱾ ᱜᱟᱯᱟᱢ ᱦᱤᱡᱩᱜᱼᱟ ᱡᱚᱠᱷᱚᱱ, ᱠᱟᱹᱴᱤᱡ ᱪᱩᱞᱩᱝ ᱥᱚᱢᱚᱭ ᱧᱮᱞ ᱠᱟᱛᱮ ᱦᱤᱡᱩᱜ ᱢᱮ᱾ ᱦᱳᱭ᱾ ᱵᱮᱲᱟ ᱨᱮᱫᱚ ᱟᱞᱚᱢ ᱦᱤᱡᱩᱜᱼᱟ᱾ ᱦᱳᱭ, ᱟᱪᱪᱷᱟ, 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 ᱴᱷᱤᱠ ᱜᱮᱭᱟ᱾ ᱦᱳᱭ, ᱟᱫᱚ ᱟᱢ ᱜᱮ 5 ᱵᱟᱡᱮᱢ ᱞᱟᱹᱭ ᱟᱹᱫᱤᱧ ᱠᱷᱟᱹᱛᱤᱨ ᱛᱮ᱾ ᱚᱱᱟ 5 ᱵᱟᱡᱮ ᱤᱧ ᱦᱚᱨᱚᱵᱚᱨᱚᱜ ᱠᱟᱱᱟ, ᱤᱧ ᱢᱟᱥᱮ ᱱᱩᱱᱟᱹᱜ ᱵᱮᱲᱟ ᱨᱤᱧ ᱞᱟᱹᱭ ᱠᱟᱫᱟ ᱫᱚ᱾ ᱦᱳᱭ, ᱦᱳᱭ᱾ ᱵᱟᱝ, ᱟᱫᱚ ᱠᱟᱛᱷᱟ ᱦᱩᱭᱩᱜ ᱠᱟᱱᱟ᱾ 5:30, 5:45 ᱥᱮᱫ ᱦᱤᱡᱩᱜ ᱢᱮ᱾ ᱦᱳᱭ, ᱦᱳᱭ᱾ ᱵᱟᱝ, ᱟᱫᱚ ᱤᱧ ᱫᱚ ᱯᱷੌᱡᱤ ᱦᱚᱲ ᱛᱚ, ᱢᱟᱱᱮ ᱯᱷੌᱡᱤ ᱪᱟᱹᱠᱨᱤ ᱦᱚᱲ ᱛᱚ, ᱟᱫᱚ ᱴᱟᱭᱤᱢ ᱫᱚ ᱦᱟᱸᱜ ᱵᱟᱲᱟᱭ ᱜᱮᱭᱟᱢ ᱡᱮ ᱱᱩᱱᱟᱹᱜ ᱛᱚᱵᱮ ᱚᱱᱟ ᱰᱤᱭᱩᱴᱤ ᱢᱮᱱᱟᱜᱼᱟ᱾ ᱦᱮᱸ, ᱦᱮᱸ᱾ ᱴᱷᱤᱠ ᱚᱱᱟ ᱢᱟᱲᱟᱝ 5 ᱢᱤᱱᱤᱴ ᱞᱟᱦᱟ ᱨᱮᱢ ᱥᱮᱴᱮᱨᱚᱜ ᱠᱟᱱᱟ ᱟᱨᱠᱤ, ᱤᱧ ᱚᱱᱠᱟᱱ ᱜᱤᱭᱟᱹᱧ᱾ ᱤᱧᱟᱹᱜ ᱴᱟᱭᱤᱢ ᱫᱚ ᱵᱟᱝ ᱢᱤᱥᱚᱜᱼᱟ ᱛᱤᱥ ᱦᱚᱸ᱾ ᱦᱳᱭ, ᱦᱳᱭ, ᱦᱳᱭ᱾ ᱴᱷᱤᱠ ᱞᱟᱦᱟ ᱨᱮᱜᱮᱧ ᱪᱟᱞᱟᱣ ᱠᱚᱜᱼᱟ, ᱡᱮ ᱠᱳᱱᱳ ᱡᱟᱭᱜᱟ᱾ ᱦᱳᱭ, ᱦᱳᱭ, ᱦᱳᱭ᱾ ᱟᱪᱪᱷᱟ᱾ ᱟᱪᱪᱷᱟ, ᱢᱟ᱾ ᱟᱪᱪᱷᱟ, ᱴᱷᱤᱠ ᱜᱮᱭᱟ, ᱢᱟ᱾ ᱡᱚᱦᱟᱨ ᱛᱟᱦᱞᱮ᱾ ᱴᱷᱤᱠ ᱜᱮᱭᱟ, ᱢᱟ᱾ ᱵᱟᱹᱦᱩ ᱛᱟᱠᱚ ᱠᱚ ᱢᱮᱱᱟ, "ᱱᱩᱭ ᱫᱚ ᱠᱩᱴᱷᱤᱱ ᱛᱤᱨᱭᱳ ᱚᱨᱚᱝ ᱠᱟᱱ ᱵᱟᱝ, ᱴᱷᱤᱠ ᱜᱮᱭᱟ, ᱴᱷᱤᱠ ᱜᱮᱭᱟ᱾ ᱚᱱᱮ ᱫᱚ ᱵᱟᱹᱦᱩ ᱫᱚ ᱵᱟᱭ ᱢᱟᱱᱟᱧᱟ, ᱱᱚᱣᱟ ᱛᱤᱨᱭᱳ ᱚᱨᱚᱝ ᱥᱮ ᱨᱩᱥᱤᱠᱟ ᱤᱭᱟᱹ ᱥᱮᱫ ᱛᱮᱫᱚ ᱵᱟᱭ ᱢᱟᱱᱟᱧᱟ᱾ ᱦᱮᱸ, ᱮᱴᱟᱜ ᱵᱚᱨᱚᱢᱮ ᱞᱟᱹᱭᱟ, ᱦᱟᱱᱟ ᱦᱟᱺᱰᱤ ᱯᱟᱹᱣᱨᱟᱹ ᱟᱞᱚᱢ ᱧᱩᱭᱟ, ᱚᱱᱟ ᱠᱚᱫᱚ ᱢᱟᱱᱟᱭᱟ᱾ ᱠᱤᱱᱛᱩ ᱱᱚᱣᱟ ᱛᱤᱨᱭᱳ ᱚᱨᱚᱝ ᱥᱮ ᱵᱟᱱᱟᱢ ᱛᱤᱨᱭᱳ ᱚᱨᱚᱝ ᱥᱮ ᱚᱸᱰᱮᱧ ᱪᱟᱞᱟᱜ ᱠᱟᱱᱟ, ᱚᱱᱟ ᱨᱮᱫᱚ ᱵᱟᱭ ᱢᱟᱱᱟᱭᱟ᱾ ᱟᱨ ᱱᱤᱛ ᱦᱟᱹᱵᱤᱡ ᱵᱟᱭ ᱢᱟᱱᱟ ᱟᱠᱟᱫᱤᱧᱟ᱾ ᱱᱤᱭᱟᱹ ᱪᱷᱚᱴ ᱨᱮᱜᱮ ᱠᱚ ᱵᱩᱡᱷᱟᱹᱣ ᱜᱚᱫᱟ, ᱚᱠᱚᱭ ᱥᱟᱶ ᱛᱤᱨᱭᱳ ᱚᱨᱚᱝ ᱠᱟᱫᱟ, ᱚᱠᱚᱭ ᱥᱟᱶ ᱵᱟᱱᱟᱢ ᱟᱠᱟᱫᱟ᱾ ᱦᱳᱭ, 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 ᱦᱳᱭ᱾ ᱠᱷᱟᱹᱞᱤ ᱟᱢ ᱫᱚ ᱤᱧᱟᱹᱜ ᱫᱤᱥᱟᱹᱭ ᱢᱮ ᱟᱨ ᱠᱚᱴᱟ ᱢᱮ᱾ ᱵᱟᱝ, ᱵᱟᱝ, ᱚᱱᱟ ᱫᱚ ᱠᱟᱛᱷᱟ ᱠᱟᱱ ᱜᱮᱭᱟ᱾ ᱠᱚᱴᱟ ᱢᱮ᱾ ᱦᱳᱭ, ᱦᱳᱭ, ᱟᱪᱪᱷᱟ, ᱴᱷᱤᱠ ᱢᱮᱱᱟᱜᱼᱟ᱾ ᱚᱱᱠᱟᱱ ᱠᱚᱴᱟ ᱠᱚᱲᱟ ᱢᱤᱫᱴᱟᱝ ᱦᱚᱸ ᱵᱟᱹᱱᱩᱜ ᱠᱚᱣᱟ᱾ ᱦᱳᱭ, ᱦᱳᱭ, ᱵᱟᱝ, ᱚᱱᱟ ᱫᱚ ᱠᱟᱛᱷᱟ ᱠᱟᱱ ᱜᱮᱭᱟ᱾ ᱦᱳᱭ, ᱦᱳᱭ, ᱴᱷᱤᱠ ᱜᱮᱭᱟ ᱫᱟᱫᱟ, ᱢᱟ᱾ ᱱᱚᱣᱟ ᱦᱚᱴᱚ ᱠᱟᱜ ᱢᱮ᱾